ᱩᱱᱟᱹᱜ ᱥᱤᱛᱩᱝ ᱠᱟᱱᱟ ᱵᱟᱵᱟ ᱨᱮ, ᱩᱵ ᱠᱚ ᱡᱚᱛᱚᱧ ᱛᱩᱞ ᱪᱟᱵᱟ ᱟᱠᱟᱫ ᱛᱤᱧᱟᱹ ᱥᱤᱛᱩᱝ ᱛᱮ, ᱥᱤᱛᱩᱝ ᱠᱟᱱ ᱠᱷᱟᱹᱛᱤᱨ ᱛᱮ᱾ ᱟᱨ ᱤᱧ ᱫᱚ ᱯᱩᱨᱟᱹ ᱮᱠᱞᱟ ᱟᱠᱟᱱᱟᱹᱧ ᱛᱮᱦᱮᱧ ᱫᱚ, ᱚᱱᱟᱛᱮ ᱯᱩᱨᱟᱹ ᱠᱷᱟᱸ ᱠᱷᱟᱸ ᱜᱮ ᱵᱩᱡᱷᱟᱹᱜ ᱠᱟᱱᱟ᱾ ᱵᱟᱵᱟ ᱦᱚᱸ ᱵᱟᱹᱪᱩᱜ ᱮᱭᱟ, ᱟᱭᱳ ᱦᱚᱸ ᱵᱟᱹᱪᱩᱜ ᱮᱭᱟ᱾ ᱡᱟ ᱫᱚ ᱟᱭᱳ ᱛᱟᱦᱮᱸ ᱠᱚᱜᱼᱟᱭ, ᱡᱟ ᱫᱚ ᱵᱟᱝᱟ, ᱮᱱᱛᱮᱫ ᱦᱚᱞᱟ ᱢᱟᱦᱫᱮᱨ ᱨᱮᱱᱟᱜ ᱵᱷᱤᱰᱤᱭᱳ ᱨᱮᱫᱚ ᱟᱭᱳ ᱛᱩᱞᱩᱡ ᱤᱧ ᱵᱮᱱᱟᱣ ᱞᱮᱫ ᱛᱟᱦᱮᱸᱫ ᱥᱮ, ᱠᱟᱹᱴᱤᱡ ᱪᱚᱦᱚᱲ ᱫᱷᱟᱨᱟ ᱧᱚᱜ ᱵᱩᱡᱷᱟᱹᱣ ᱞᱮᱱ ᱛᱟᱦᱮᱸᱫ᱾ ᱟᱫᱚ ᱛᱮᱦᱮᱧ ᱢᱟ ᱵᱟᱹᱱᱩᱜ ᱟᱠᱟᱫᱮᱭᱟ᱾ ᱢᱟᱢᱩ ᱚᱲᱟᱜ ᱥᱮᱱ ᱥᱮᱱ ᱟᱠᱟᱱᱟᱭ, ᱨᱩᱣᱟᱹᱲ ᱟᱹᱠᱤᱱᱟ ᱱᱟᱦᱟᱜ ᱵᱟᱱᱟ ᱦᱚᱲ ᱜᱮ᱾ ᱵᱟᱵᱟ ᱛᱟᱹᱠᱤᱱ ᱦᱚᱸᱠᱤᱱ ᱥᱮᱱ ᱟᱠᱟᱱᱟ, ᱵᱟᱵᱟ ᱫᱚ ᱛᱟᱭᱚᱢ ᱛᱮ ᱥᱮᱱ ᱟᱠᱟᱱᱟᱭ, ᱟᱭᱳ ᱜᱮ ᱞᱟᱦᱟ ᱨᱮ ᱥᱮᱱ ᱟᱠᱟᱱᱟᱭ᱾ ᱛᱚ ᱟᱞᱮᱭᱟᱜ ᱯᱚᱧᱪᱟᱭᱮᱛ ᱢᱟ ᱚᱸᱰᱮ ᱜᱮ ᱥᱮ ᱢᱤᱫᱴᱮᱱ ᱠᱟᱹᱢᱤ ᱛᱟᱭ ᱢᱮᱱᱟᱜᱼᱟ ᱟᱹᱱᱤᱡ ᱯᱚᱧᱪᱟᱭᱮᱛ ᱨᱮ, ᱚᱱᱟ ᱠᱷᱟᱹᱛᱤᱨ ᱛᱮ ᱥᱮᱱ ᱟᱠᱟᱱᱟᱭ᱾ ᱟᱨ ᱠᱤᱱᱛᱩ ᱩᱱᱟᱹᱜ ᱮᱠᱞᱟ ᱦᱚᱸ ᱵᱟᱭ ᱵᱩᱡᱷᱟᱹᱜ ᱠᱟᱱᱟ, ᱩᱱᱠᱩ ᱪᱮᱬᱮ ᱠᱚᱠᱚ ᱪᱮᱨᱚ ᱵᱮᱨᱚ ᱵᱟᱲᱟᱭ ᱠᱟᱱᱟ᱾ ᱟᱯᱮ ᱟᱸᱡᱚᱢ ᱯᱮ ᱢᱟ, ᱟᱸᱡᱚᱢᱮᱫᱼᱟ ᱯᱮ? ᱟᱸᱡᱚᱢᱚᱜ ᱠᱟᱱᱟ ᱛᱚ? ᱪᱮᱬᱮ ᱪᱮᱨᱚ ᱵᱮᱨᱚ, ᱪᱮᱨᱚ ᱵᱮᱨᱚ᱾ ᱚᱱᱟ ᱢᱟᱫ ᱫᱟᱨᱮ ᱨᱮ, ᱚᱱᱟ ᱢᱟᱫ ᱫᱟᱨᱮ ᱯᱮ ᱫᱮᱠᱷᱟᱣ ᱟᱯᱮ ᱠᱟᱹᱱᱟᱹᱧ ᱱᱟᱦᱟᱜ᱾ ᱱᱚᱜᱼᱚ ᱱᱟ, ᱚᱱᱟ ᱢᱟᱫ ᱫᱟᱨᱮ, ᱚᱱᱮ, ᱢᱟᱱᱮ ᱛᱟᱦᱞᱮ, ᱢᱟᱱᱮ ᱞᱟᱴᱨᱤᱱ ᱦᱟᱱᱟ ᱯᱟᱥᱴᱟ ᱡᱟᱦᱟᱸ ᱡᱮ ᱢᱟᱫ ᱫᱟᱨᱮ ᱡᱷᱩᱲ, ᱚᱸᱰᱮ ᱵᱟᱥᱟ ᱠᱟᱱᱟ ᱠᱚ ᱫᱚᱢᱮ᱾ ᱛᱟᱨᱯᱚᱨᱮ ᱱᱚᱣᱟ ᱯᱟᱥᱴᱟ, ᱱᱟᱛᱮ, ᱱᱚᱜᱼᱚ ᱱᱟ ᱢᱟᱫ ᱫᱟᱨᱮ ᱦᱚᱸ, ᱟᱨ ᱦᱟᱱᱮ ᱦᱟᱱᱮ ᱡᱟᱦᱟᱸ ᱡᱮ ᱡᱷᱩᱲ ᱧᱮᱞᱚᱜ ᱠᱟᱱᱟ, ᱦᱟᱱᱮ ᱦᱟᱱᱮ, ᱚᱱᱟ ᱢᱟᱨᱟᱝᱵᱟ ᱛᱟᱠᱚᱣᱟᱜ ᱠᱟᱱᱟ᱾ ᱚᱸᱰᱮ ᱦᱚᱸ ᱟᱹᱰᱤ ᱯᱨᱚᱠᱟᱨ ᱪᱮᱬᱮ ᱢᱮᱱᱟᱜ ᱟᱠᱟᱫ ᱠᱚᱣᱟ᱾ ᱚᱸᱰᱮ ᱦᱚᱸ ᱯᱩᱨᱟᱹ ᱠᱚ ᱪᱮᱨᱚ ᱵᱮᱨᱚ, ᱪᱮᱨᱚ ᱵᱮᱨᱚ ᱛᱮᱠᱚ ᱟᱸᱫᱳᱲ ᱪᱟᱵᱟ ᱠᱟᱜᱼᱟ ᱠᱚ᱾ ᱟᱨ ᱱᱚᱰᱮ ᱪᱮᱫ ᱪᱚ ᱪᱤᱠᱟᱹ ᱠᱟᱹᱱᱟᱹᱧ, ᱪᱮᱫ ᱫᱚ ᱪᱤᱠᱟᱹ ᱫᱚ ᱵᱟᱝᱟ, ᱦᱚᱞᱟ ᱚᱱᱟ ᱯᱤᱸᱰᱟᱹ ᱨᱤᱧ ᱜᱮᱫ ᱞᱮᱫ ᱛᱟᱦᱮᱸᱫ ᱫᱚ, ᱚᱱᱟ ᱨᱮᱱᱟᱜ ᱫᱟᱜᱽ ᱜᱮ ᱠᱚᱥᱚ ᱱᱚᱰᱮ ᱞᱟᱴᱷᱟ ᱟᱠᱟᱱᱟ᱾ ᱟᱨ ᱚᱱᱟᱜᱮ ᱱᱚᱜᱼᱚ ᱱᱚᱝᱠᱟ ᱚᱪᱚᱜᱚᱜ ᱠᱟᱱᱟ, ᱢᱟᱱᱮ ᱪᱚᱨᱢᱚ ᱨᱳᱜᱽ ᱞᱮᱠᱟ ᱧᱮᱞᱚᱜ ᱠᱟᱱᱟ, ᱠᱤᱱᱛᱩ ᱪᱚᱨᱢᱚ ᱨᱳᱜᱽ ᱫᱚ ᱵᱟᱝ ᱠᱟᱱᱟ, ᱚᱱᱟ ᱫᱚ ᱚᱱᱟ ᱯᱤᱸᱰᱟᱹ ᱨᱮᱱᱟᱜ ᱫᱟᱜᱽ ᱛᱮᱫ ᱜᱮ᱾ ᱱᱚᱝᱠᱟ ᱵᱩᱡᱷᱟᱹᱜ ᱠᱟᱱᱟ ᱱᱚᱣᱟ ᱟᱡᱵᱮᱥᱴᱟᱨ ᱚᱲᱟᱜ ᱨᱮ᱾ ᱧᱮᱞ ᱫᱟᱲᱮᱭᱟᱹᱧ ᱠᱟᱱᱟ ᱯᱮ ᱥᱮ? ᱯᱩᱨᱟᱹ ᱩᱫᱽᱜᱟᱹᱨ ᱛᱤᱧ ᱡᱷᱚᱨᱚ ᱡᱷᱚᱯᱚ ᱪᱟᱵᱟ ᱟᱠᱟᱱᱟ᱾ ᱱᱚᱣᱟ ᱢᱚᱭᱩᱨᱵᱷᱚᱸᱡᱽ ᱥᱮᱱ ᱫᱚ ᱛᱤᱱᱟᱹᱜ ᱰᱤᱜᱽᱨᱤ ᱥᱮᱞᱥᱤᱭᱟᱥ? 40 ᱩᱯᱚᱨ ᱨᱮᱜᱮ ᱢᱮᱱᱟᱜ ᱟᱹᱱᱤᱡ ᱯᱟᱞᱮᱱ, ᱤᱧ ᱚᱱᱠᱟᱧ ᱵᱩᱡᱷᱟᱹᱣᱟ ᱩᱛᱤ ᱥᱩᱛᱤ ᱫᱚ᱾ ᱵᱟᱵᱟ, ᱵᱟᱵᱟ, ᱵᱟᱵᱟ᱾ ᱵᱟᱧᱪᱟᱣ ᱵᱚᱱᱟᱭ ᱥᱮ ᱪᱟᱸᱫᱚ ᱵᱚᱸᱜᱟ ᱫᱚ ᱜᱚᱡ ᱵᱚᱱᱟᱭ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱩᱱᱟᱹᱜ ᱯᱟᱣᱟᱨ ᱫᱚ ᱱᱚᱜᱼᱚᱭ ᱱᱟᱥᱮ᱾ ᱧᱮᱞᱤᱧ᱾ ᱟᱨ ᱛᱮᱦᱮᱧᱟᱜ ᱵᱷᱤᱰᱤᱭᱳ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ ᱪᱮ? ᱛᱮᱦᱮᱧ ᱢᱟ ᱚᱱᱠᱟ ᱢᱟ ᱵᱞᱚᱜ ᱵᱷᱤᱰᱤᱭᱳ ᱢᱟ ᱵᱟᱝ ᱠᱟᱱᱟ, ᱡᱟᱥᱴ ᱠᱷᱟᱹᱞᱤ ᱱᱚᱝᱠᱟ ᱨᱚᱯᱚᱲ ᱵᱟᱲᱟ ᱜᱮ᱾ ᱠᱩᱲᱤ ᱦᱚᱯᱚᱱ ᱚᱱᱠᱟ ᱵᱟᱦᱨᱮ ᱥᱮᱱ ᱦᱚᱸ ᱥᱮᱱᱚᱜ ᱵᱟᱭ ᱥᱚᱢᱵᱷᱚᱵ ᱠᱟᱱᱟ᱾ ᱟᱨ ᱛᱚ ᱛᱤᱱᱟᱹᱜ ᱡᱳᱨ ᱥᱚᱢᱵᱷᱚᱵ ᱠᱟᱱᱟ ᱚᱲᱟᱜ ᱵᱷᱤᱛᱨᱤ ᱨᱮᱜᱮ ᱵᱞᱚᱜ ᱟᱹᱜᱩ, ᱢᱟᱱᱮ ᱢᱤᱫ ᱡᱚᱠᱷᱚᱱ ᱱᱚᱝᱠᱟ ᱟᱹᱛᱩ ᱵᱟᱦᱨᱮ ᱠᱚ ᱥᱮᱱ ᱦᱩᱭᱩᱜ ᱠᱟᱱᱟ᱾ ᱟᱨ ᱦᱚᱸ ᱟᱨ ᱢᱤᱫᱴᱟᱝ ᱠᱟᱛᱷᱟ, ᱟᱹᱰᱤ ᱤᱢᱯᱚᱨᱴᱮᱱᱴ ᱠᱟᱛᱷᱟ ᱠᱟᱱᱟ ᱱᱚᱣᱟ ᱫᱚ᱾ ᱟᱨ ᱤᱧᱟᱹᱜ ᱵᱞᱚᱜ ᱨᱮᱦᱚᱸ ᱚᱱᱠᱟ ᱡᱟᱫᱟ ᱵᱟᱨᱦᱮ ᱦᱚᱲ ᱠᱚ ᱵᱟᱹᱧ ᱮᱱᱴᱨᱤᱭᱮᱫ ᱠᱚᱣᱟ᱾ ᱪᱮᱫ ᱠᱷᱟᱹᱛᱤᱨ ᱢᱟᱥᱮ, ᱢᱤᱢᱤᱫᱴᱟᱝ ᱫᱚ ᱵᱟᱠᱚ ᱠᱩᱥᱤᱭᱟᱜᱼᱟ ᱠᱚ᱾ ᱟᱨ ᱢᱤᱢᱤᱫᱴᱟᱝ ᱡᱩᱫᱤ ᱡᱚᱵᱚᱨ ᱱᱚᱝᱠᱟ ᱡᱩᱫᱤᱢ ᱵᱮᱱᱟᱣᱟ, ᱮᱱᱠᱷᱟᱱ ᱟᱠᱚ ᱢᱤᱫᱴᱟᱝ ᱱᱚᱝᱠᱟᱱ ᱠᱟᱛᱷᱟ ᱠᱚ ᱢᱮᱛᱟᱢᱟ, ᱟᱢ ᱰᱤᱢᱳᱴᱤᱵᱷᱮᱴ ᱩᱛᱟᱹᱨᱚᱜ ᱟᱢ᱾ ᱚᱱᱟ ᱠᱷᱟᱹᱛᱤᱨ ᱛᱮ ᱚᱠᱚᱭ ᱠᱩᱥᱤ ᱩᱱᱤᱜᱮ ᱤᱧᱟᱹᱜ ᱵᱞᱚᱜ ᱨᱤᱧ ᱟᱹᱜᱩᱭ ᱠᱟᱱᱟ, ᱟᱨ ᱚᱠᱚᱭ ᱵᱟᱝ ᱠᱩᱥᱤ ᱫᱚ ᱤᱧ ᱢᱟᱱᱮ ᱛᱤᱥ ᱦᱚᱸ ᱤᱧ ᱵᱟᱹᱧ ᱤᱱᱵᱷᱟᱭᱤᱴ ᱮᱭᱟ, ᱫᱮᱞᱟ ᱞᱟᱝ ᱵᱮᱱᱟᱣᱟ ᱢᱮᱱᱛᱮ᱾ ᱠᱤᱱᱛᱩ ᱵᱟᱨ ᱦᱚᱲ ᱫᱚ ᱩᱱᱠᱤᱱ ᱫᱚ ᱟᱹᱠᱤᱱᱟᱜ ᱦᱚᱸ ᱛᱟᱹᱠᱤᱱ ᱤᱪᱪᱷᱟᱹ ᱢᱮᱱᱟᱜ ᱟᱹᱱᱤᱡ, ᱟᱨ ᱤᱧ ᱦᱚᱸᱧ ᱫᱤᱞ ᱜᱚᱫ ᱜᱮᱭᱟ ᱡᱮ ᱩᱱᱠᱤᱱᱤᱧ ᱢᱮᱛᱟ ᱟᱹᱠᱤᱱ ᱜᱮᱭᱟ, ᱫᱟᱫᱟ ᱦᱤᱞᱤ ᱛᱟᱹᱠᱤᱱ ᱠᱟᱱᱟ ᱠᱤᱱ, ᱩᱱᱠᱤᱱᱤᱧ ᱢᱮᱛᱟ ᱜᱚᱫ ᱟᱹᱠᱤᱱᱟ, "ᱢᱟ ᱦᱤᱞᱤ, ᱠᱟᱹᱴᱤᱡ ᱥᱟᱦᱟᱡᱽᱡᱚ ᱧᱚᱜᱤᱧ ᱢᱮ, ᱵᱷᱤᱰᱤᱭᱳ ᱞᱟᱝ ᱵᱮᱱᱟᱣᱟ᱾" ᱟᱨ ᱫᱟᱫᱟ ᱦᱚᱲ ᱦᱚᱸ ᱟᱹᱰᱤ ᱩᱱᱤ ᱢᱟᱱᱮ ᱵᱟᱝᱟ, ᱢᱟᱱᱮ ᱩᱱᱤ ᱦᱚᱸ ᱟᱹᱰᱤ ᱠᱩᱥᱤ ᱧᱚᱜ ᱜᱮ ᱵᱩᱡᱷᱟᱹᱣᱟᱭ᱾ ᱟᱨ ᱢᱤᱫᱴᱟᱝ ᱠᱩᱢᱟᱹᱝ ᱟᱨ ᱦᱟᱛᱚᱢ, ᱤᱱᱠᱤᱱ ᱜᱮ᱾ ᱟᱨ ᱵᱟᱠᱷᱟᱱ ᱵᱟᱫ ᱵᱟᱹᱠᱤ ᱚᱱᱠᱟ ᱫᱚ ᱡᱮ ᱯᱷᱳᱨᱥ ᱠᱟᱛᱮ ᱵᱟᱠᱷᱟᱱ ᱫᱚᱧ ᱦᱚᱦᱚ ᱟᱠᱚᱣᱟ ᱫᱮ ᱚᱱᱠᱟ ᱵᱚᱱ ᱵᱮᱱᱟᱣ, ᱚᱱᱠᱟ ᱫᱚ ᱵᱟᱝᱟ᱾ ᱟᱠᱚᱣᱟᱜ ᱠᱩᱥᱤ ᱛᱮ ᱨᱟᱹᱥᱠᱟᱹ ᱛᱮ ᱡᱩᱫᱤ ᱦᱤᱡᱩᱜ ᱟᱠᱚ ᱢᱮᱱᱠᱷᱟᱱ ᱵᱞᱚᱜ ᱨᱤᱧ ᱤᱱᱵᱷᱚᱞᱵᱷ ᱠᱚᱣᱟ, ᱟᱨ ᱵᱟᱝᱠᱷᱟᱱ ᱫᱚ ᱵᱟᱝᱟ᱾ ᱟᱨ ᱱᱚᱜᱼᱚ ᱱᱚᱝᱠᱟ ᱫᱟᱜ ᱞᱩ ᱥᱚᱢᱚᱭ ᱠᱚᱨᱮ ᱦᱚᱸ ᱟᱹᱰᱤ ᱵᱚᱛᱚᱨ ᱵᱚᱛᱚᱨ ᱛᱮᱜᱤᱧ ᱵᱮᱱᱟᱣ ᱠᱟᱫᱟ᱾ ᱯᱟᱞᱮᱱ ᱟᱡᱟᱜ ᱪᱷᱚᱵᱤ ᱦᱚᱸ ᱱᱚᱝᱠᱟ, ᱢᱟᱱᱮ ᱵᱮᱠ ᱠᱮᱢᱨᱟᱢ ᱞᱟᱜᱟᱣ ᱠᱮᱫ, ᱢᱟᱱᱮ ᱵᱮᱠ ᱠᱮᱢᱨᱟ ᱛᱮᱢ ᱩᱴᱷᱟᱹᱣ ᱠᱮᱫ, ᱢᱟᱱᱮ ᱢᱟ ᱡᱟᱦᱟᱸ ᱵᱮᱠ ᱠᱮᱢᱨᱟ ᱥᱟᱢᱟᱝ ᱠᱚᱨᱮ ᱛᱟᱦᱮᱸ ᱠᱚᱜᱼᱟ ᱠᱚ, ᱡᱮᱛᱮ ᱪᱤᱛᱟᱹᱨ ᱦᱤᱡᱩᱜᱼᱟ ᱥᱮ, ᱚᱱᱟ ᱠᱷᱟᱹᱛᱤᱨ ᱛᱮ ᱟᱫᱚ ᱵᱚᱛᱚᱨ ᱵᱚᱛᱚᱨ ᱫᱷᱟᱨᱟ ᱛᱮ ᱵᱮᱠ ᱠᱮᱢᱨᱟ ᱛᱮᱦᱚᱸ ᱵᱷᱤᱰᱤᱭᱳ ᱵᱮᱱᱟᱣᱤᱧ᱾ ᱟᱨ ᱡᱮᱛᱮ ᱦᱚᱲ ᱢᱟ ᱵᱟᱵᱚᱱ ᱥᱚᱢᱟᱱᱟ, ᱡᱮᱛᱮ ᱦᱚᱲᱟᱜ ᱩᱭᱦᱟᱹᱨ ᱦᱚᱸ ᱛᱟᱵᱚᱱ ᱵᱟᱝ ᱢᱮᱥᱟᱜᱼᱟ ᱥᱮ᱾ ᱢᱟ ᱚᱠᱟ ᱞᱮᱠᱟ ᱮᱜᱮᱨ ᱜᱚᱫ ᱠᱟᱢᱟ, ᱵᱟᱝᱠᱷᱟᱱ ᱯᱩᱨᱟᱹ ᱰᱤᱢᱳᱴᱤᱵᱷᱮᱴ᱾ ᱡᱷᱚᱢᱚᱨ ᱡᱷᱚᱢᱚᱨ ᱡᱟᱹᱲᱤᱭᱮᱜᱼᱟᱭ ᱟᱨ ᱟᱭᱳ ᱧᱮᱞ ᱫᱟᱲᱮᱭᱟᱭ ᱠᱟᱱᱟ ᱯᱮ, ᱵᱚᱥᱛᱟ ᱛᱮ ᱩᱢᱩᱞ ᱟᱠᱟᱱ ᱛᱮ ᱪᱟᱞᱟᱜ ᱠᱟᱱᱟᱭ ᱢᱮᱥᱤᱱ ᱩᱢᱩᱞ ᱦᱚᱴᱚ ᱞᱟᱹᱜᱤᱫ᱾ ᱟᱨ ᱟᱹᱰᱤ ᱪᱚᱨᱚᱠᱮ ᱦᱚᱭᱮᱜᱼᱟ, ᱛᱤᱱᱟᱹᱜ ᱪᱚᱨᱚᱠ ᱢᱟᱫ ᱥᱟᱠᱟᱢ ᱠᱚ ᱦᱤᱞᱟᱹᱜ ᱠᱟᱱᱟ᱾ ᱟᱨ ᱫᱟᱜ ᱠᱮᱜᱼᱟᱭ, ᱫᱟᱜ ᱠᱮᱜᱼᱟᱭ, ᱫᱟᱜ ᱠᱮᱜᱼᱟᱭ, ᱫᱚᱢᱮ ᱫᱟᱜ ᱠᱮᱜᱼᱟᱭ, ᱫᱚᱢᱮ ᱫᱟᱜ ᱠᱮᱜᱼᱟᱭ, ᱫᱟᱜ ᱟᱹᱭᱩᱵ ᱩᱛᱟᱹᱨ ᱠᱮᱜᱼᱟᱭ᱾ ᱱᱚᱜᱼᱚᱭ ᱵᱚᱭᱦᱟ, ᱧᱮᱞ ᱫᱟᱲᱮᱭᱟᱜ ᱠᱟᱱᱟ ᱯᱮ, ᱩᱛᱤ ᱥᱩᱛᱤ ᱜᱮ ᱟᱨᱟᱜ ᱜᱮ ᱧᱮᱞᱚᱜ ᱠᱟᱱᱟ ᱱᱤᱛᱚᱜ᱾ ᱱᱚᱜᱼᱚᱭ ᱧᱩᱛ ᱪᱟᱵᱟ ᱟᱠᱟᱭ, ᱞᱟᱭᱤᱱ ᱦᱚᱸ ᱠᱟᱴᱟᱭ ᱠᱟᱱᱟ᱾ ᱦᱟᱱᱮ ᱟᱹᱰᱤ ᱵᱷᱚᱭᱚᱝᱠᱚᱨ ᱜᱮ, ᱚᱱᱟ ᱫᱚ ᱵᱟᱛᱭᱟ ᱠᱟᱱᱟ ᱥᱮ ᱪᱮᱫ ᱠᱟᱱᱟ? ᱵᱟᱛᱭᱟ ᱜᱮ ᱱᱚᱝᱠᱟ ᱟᱨᱟᱜ ᱢᱟ ᱧᱮᱞᱚᱜᱼᱟ᱾ ᱧᱮᱞ ᱫᱟᱲᱮᱭᱟᱜ ᱠᱟᱱᱟ ᱯᱮ, ᱛᱮᱦᱮᱧ ᱫᱚ ᱫᱚᱢᱮ ᱟᱞᱮ ᱥᱮᱱ ᱫᱚ ᱦᱚᱭᱟᱛᱮ ᱫᱟᱜ ᱠᱮᱜᱼᱟᱭ, ᱵᱤᱞᱤᱫ ᱵᱤᱞᱤᱫ ᱵᱤᱡᱽᱞᱤ ᱠᱮᱜᱼᱟᱭ, ᱰᱷᱟᱭ ᱠᱮᱜᱼᱟᱭ᱾ ᱱᱚᱜᱼᱚ ᱱᱟ ᱪᱷᱟᱛᱚ ᱚᱲᱟᱜ ᱠᱷᱚᱱᱟᱜ ᱜᱮ ᱱᱟᱣᱟ ᱟᱡᱵᱮᱥᱴᱟᱨ ᱚᱲᱟᱜ ᱛᱮᱞᱤᱧ ᱯᱟᱨᱚᱢᱚᱜ ᱠᱟᱱ ᱡᱚᱠᱷᱚᱱ ᱥᱚᱠᱛᱚ ᱡᱳᱨ ᱛᱮ ᱰᱷᱟᱭ ᱠᱮᱜᱼᱟ, ᱥᱚᱠᱛᱚᱧ ᱵᱚᱛᱚᱨᱮᱱᱟ ᱤᱧ ᱢᱟ᱾ ᱫᱚᱢᱮ ᱫᱟᱜ ᱠᱮᱜᱼᱟᱭ ᱛᱮᱦᱮᱧ ᱫᱚ, ᱦᱚᱭᱟᱛᱮ ᱫᱟᱜ ᱠᱮᱜᱼᱟᱭ, ᱦᱩᱰᱩᱨ ᱠᱮᱜᱼᱟᱭ, ᱵᱤᱡᱽᱞᱤ ᱠᱮᱜᱼᱟᱭ, ᱰᱷᱟᱭ ᱰᱷᱟᱭ ᱠᱮᱜᱼᱟᱭ᱾ ᱢᱤᱫ ᱡᱚᱠᱷᱟ ᱞᱟᱭᱤᱱ ᱡᱩᱫᱤ ᱠᱟᱹᱴᱤᱭᱮᱱᱟ ᱢᱮᱱᱠᱷᱟᱱ ᱫᱚ ᱚᱱᱟ ᱫᱚ ᱫᱚᱦᱲᱟ ᱥᱚᱝᱡᱳᱜᱽ ᱞᱟᱹᱜᱤᱫ ᱫᱚ ᱟᱹᱰᱤ ᱞᱮᱴ ᱫᱷᱟᱨᱟ ᱜᱮᱭᱟ᱾ ᱟᱨ ᱛᱤᱥ ᱮᱱᱟ ᱪᱚ ᱱᱟᱦᱟᱜ ᱦᱤᱡᱩᱜᱼᱟ᱾ ᱟᱨ ᱟᱞᱮ ᱫᱚ ᱱᱚᱜᱼᱚᱭ ᱱᱤᱡ ᱥᱳᱞᱟᱨ ᱞᱟᱭᱤᱴ ᱛᱮᱞᱮ ᱞᱟᱭᱤᱴ ᱢᱟᱨᱥᱟᱞ ᱟᱠᱟᱱᱟ᱾ ᱟᱨ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮ ᱜᱤᱛᱤᱡ ᱡᱤᱨᱟᱹᱣ ᱦᱩᱭᱩᱜᱼᱟ᱾ ᱤᱧ ᱫᱚ ᱱᱟᱦᱟᱜ ᱟᱹᱰᱤ ᱟᱨᱟᱢᱤᱧ ᱡᱟᱹᱯᱤᱫᱟ ᱛᱮᱦᱮᱧ ᱫᱚ, ᱥᱚᱛᱚ ᱠᱟᱛᱷᱟ ᱜᱮ᱾ ᱧᱤᱫᱟᱹ ᱦᱚᱸ ᱵᱮᱨᱮᱫ ᱦᱚᱸ ᱵᱟᱹᱧ ᱵᱮᱨᱮᱫᱼᱟ, ᱦᱚᱦᱚᱭ ᱨᱮᱦᱚᱸ ᱯᱮ ᱵᱟᱹᱧ ᱟᱸᱡᱚᱢᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱜᱼᱚ ᱱᱚᱰᱮ ᱜᱮᱵᱚᱱ ᱫᱚᱦᱚ ᱠᱮᱜᱼᱟ, ᱱᱚᱜᱼᱚ ᱱᱚᱝᱠᱟ ᱛᱟᱦᱮᱸ ᱠᱟᱱ ᱛᱟᱦᱮᱸᱫ᱾ ᱟᱨ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾